ᱢᱩᱨᱜᱟᱹ ᱫᱷᱩᱲᱤ ᱟᱲᱟᱜ ᱮᱢ ᱟᱠᱟᱫ ᱞᱮ ᱫᱚ, ᱩᱱᱤ ᱫᱚ᱾ ᱟᱫᱚ ᱵᱟᱵᱟ ᱞᱚᱠᱷᱢᱤ ᱜᱤᱫᱽᱨᱟᱹ ᱠᱟᱱ ᱛᱟᱢᱟᱭ ᱵᱷᱚᱜᱚᱵᱟᱱ᱾ ᱟᱥᱤᱨᱵᱟᱫᱽ ᱠᱚᱨᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱢᱤᱫᱴᱟᱝ ᱱᱟᱣᱟ ᱢᱤᱫᱴᱟᱝ ᱵᱷᱤᱰᱤᱭᱳ ᱮᱛᱚᱦᱚᱵ ᱟᱠᱟᱫ ᱞᱤᱧ᱾ ᱟᱨ ᱛᱮᱦᱮᱧ ᱟᱹᱰᱤ ᱥᱯᱮᱥᱟᱞ ᱢᱤᱫᱴᱟᱝ ᱰᱮ᱾ ᱛᱮᱦᱮᱧ ᱫᱚ ᱦᱩᱭᱩᱜ ᱠᱟᱱᱟ ᱟᱹᱞᱤᱧᱟᱜ ᱵᱟᱯᱞᱟ ᱢᱟᱦᱟ, ᱛᱟᱭ ᱛᱚ? ᱛᱚ ᱥᱳᱱᱟ, ᱥᱟᱹᱜᱩᱱ ᱵᱟᱯᱞᱟ ᱢᱟᱦᱟ᱾ ᱟᱢ ᱦᱚᱸ ᱟᱨ ᱤᱧ ᱛᱚᱨᱚᱯ ᱯᱟᱥᱴᱟ ᱠᱷᱚᱱ ᱦᱚᱸ ᱛᱤᱱᱟᱹᱜ 6 ᱥᱮᱨᱢᱟ ᱦᱩᱭᱮᱱ ᱛᱟᱹᱞᱤᱧᱟ ᱨᱮ ᱵᱟᱵᱟ᱾ ᱵᱟᱯ ᱨᱮ, ᱧᱮᱞᱮᱫ ᱟᱢ ᱛᱚ, 6 ᱥᱮᱨᱢᱟ ᱦᱩᱭᱮᱱ ᱛᱟᱹᱞᱤᱧᱟ ᱢᱟᱢᱟ᱾ ᱛᱚ ᱦᱳᱭ, ᱥᱟᱡ ᱥᱟᱯᱲᱟᱣ ᱠᱟᱛᱮ ᱨᱮᱰᱤ ᱠᱟᱱᱟᱞᱮ ᱱᱟᱦᱟᱜ, ᱠᱟᱹᱴᱤᱡ ᱪᱩᱞᱩᱝ ᱪᱟᱞᱟᱜ ᱟᱞᱮ ᱟᱹᱛᱩ ᱥᱮᱱ, ᱠᱟᱨᱚᱱ ᱟᱭᱳ ᱛᱟᱠᱚ ᱢᱟ ᱟᱹᱛᱩ ᱥᱮᱱ ᱨᱮᱜᱮ ᱢᱮᱱᱟᱜ ᱠᱚᱣᱟ᱾ ᱵᱟᱞᱮᱥᱚᱨ ᱟᱨ ᱱᱮᱛᱟᱨ ᱫᱤᱱ ᱵᱟᱠᱚ ᱛᱟᱦᱮᱱ ᱠᱟᱱᱟ ᱠᱚ, ᱛᱚ ᱟᱹᱛᱩ ᱥᱮᱱ ᱠᱟᱹᱴᱤᱡ ᱪᱟᱞᱟᱣ ᱦᱩᱭᱩᱜᱼᱟ᱾ ᱪᱟᱞᱟᱜ ᱦᱩᱭᱩᱜᱼᱟ ᱫᱚ ᱵᱟᱝᱟ, ᱪᱟᱞᱟᱜ ᱠᱟᱱᱟᱞᱤᱧ᱾ ᱦᱮᱸ, ᱟᱪᱪᱷᱟ᱾ ᱱᱚᱜᱼᱚᱭ ᱱᱤᱛᱚᱜ ᱡᱚᱢ ᱦᱚᱪᱚᱭ ᱠᱟᱹᱱᱟᱹᱧ, ᱡᱚᱢ ᱦᱚᱪᱚ ᱠᱟᱛᱮ ᱛᱟᱨᱯᱚᱨ ᱩᱰᱩᱠᱚᱜ ᱟᱞᱮ ᱱᱟᱦᱟᱜ᱾ ᱦᱮᱸ ᱢᱟᱢᱟ? ᱟᱹᱰᱤ ᱫᱤᱱ ᱯᱚᱨᱮ ᱫᱮᱠᱷᱟ ᱦᱩᱭᱩᱜᱼᱟ ᱵᱩᱡᱤ ᱥᱟᱞᱟᱜ᱾ ᱯᱷᱟᱭᱱᱟᱞᱤ ᱨᱮᱰᱤ ᱦᱩᱭᱱᱟᱞᱮ, ᱩᱰᱩᱠᱚᱜ ᱠᱟᱱᱟᱞᱮ ᱱᱟᱦᱟᱜ ᱱᱤᱛᱚᱜ᱾ ᱟᱨ ᱵᱷᱟᱹᱵᱤ ᱞᱮᱭᱟᱞᱮ ᱡᱮ ᱛᱮᱦᱮᱧ ᱫᱚ ᱢᱟᱱᱮ ᱩᱱᱟᱹᱜ ᱴᱟ ᱨᱟᱵᱟᱝ ᱵᱟᱝ ᱛᱟᱦᱮᱱᱟ, ᱛᱚ ᱱᱤᱛᱚᱜ ᱩᱰᱩᱠ ᱯᱚᱨᱮ ᱵᱩᱡᱷᱟᱹᱜ ᱨᱮ ᱵᱟᱯᱨᱮ ᱫᱚᱢᱮ ᱨᱟᱵᱟᱝ᱾ ᱟᱨ ᱥᱳᱭᱮᱴᱟᱨ ᱠᱚ ᱛᱟᱨᱯᱚᱨᱮ ᱱᱚᱣᱟ ᱴᱩᱯᱤ ᱠᱚ ᱦᱚᱨᱚᱜ ᱦᱩᱭᱱᱟ᱾ ᱪᱮᱞᱮ ᱟᱢᱟ ᱞᱟᱹᱭ ᱢᱟᱱᱮ ᱟᱹᱞᱤᱧᱟᱜ, ᱦᱮᱸ, ᱦᱮᱸ᱾ ᱦᱳᱭ, ᱤᱧ ᱫᱚ ᱵᱷᱟᱹᱵᱤᱭᱮᱫ ᱛᱟᱦᱮᱱᱟ ᱥᱤᱛᱩᱝᱟᱭ, ᱠᱤᱱᱛᱩ ᱟᱹᱞᱤᱧ ᱡᱮᱛᱮ ᱵᱟᱯᱞᱟ ᱞᱮᱱᱟᱞᱤᱧ ᱮᱱ ᱦᱤᱞᱳᱜ ᱫᱟᱜ ᱞᱮᱜᱼᱟ, ᱢᱟᱱᱮ ᱡᱟᱱᱩᱣᱟᱨᱤ 29 ᱨᱮ ᱛᱤᱥ ᱦᱚᱸ ᱵᱟᱭ ᱫᱟᱜ ᱜᱮᱭᱟ, ᱱᱚᱣᱟ ᱫᱚ ᱨᱟᱵᱟᱝ ᱥᱤᱡᱤᱱ ᱛᱟᱦᱮᱱ ᱜᱮᱭᱟ᱾ ᱦᱳᱭ᱾ ᱠᱤᱱᱛᱩ ᱧᱮᱞ ᱠᱮᱜᱼᱟ ᱞᱤᱧ, ᱢᱟᱱᱮ ᱛᱮᱦᱮᱧ ᱦᱚᱸ ᱚᱱᱠᱟ ᱜᱮ ᱢᱳᱥᱚᱢ ᱚᱱᱠᱟ ᱚᱱᱠᱟ, ᱛᱚ ᱱᱚᱣᱟ ᱫᱤᱱ ᱫᱚ ᱵᱚᱫᱷᱚᱭ ᱠᱷᱟᱥ ᱜᱮᱭᱟ, ᱚᱱᱠᱟ ᱜᱮ ᱯᱷᱤᱞᱚᱜ ᱠᱟᱱᱟ᱾ ᱛᱮᱦᱮᱧ ᱫᱚ ᱪᱟᱞᱟᱜ ᱟᱹᱞᱤᱧ ᱫᱟᱫᱟ ᱛᱟᱠᱚ ᱴᱷᱮᱱ, ᱵᱟᱵᱟ ᱛᱟᱠᱚ ᱴᱷᱮᱱ, ᱡᱷᱚᱛᱚ ᱦᱚᱲ ᱥᱟᱞᱟᱜ ᱠᱟᱹᱴᱤᱡ ᱪᱩᱞᱩᱝ ᱟᱥᱤᱨᱵᱟᱫᱽ ᱠᱚ ᱦᱟᱛᱟᱭᱟᱞᱤᱧ᱾ ᱚᱱᱟ ᱠᱷᱟᱹᱛᱤᱨ ᱛᱮᱜᱮ ᱱᱩᱭ ᱫᱚ ᱵᱟᱭ ᱯᱩᱨᱟᱹ ᱞᱮᱜᱼᱟ, ᱤᱧ ᱜᱮ ᱯᱩᱨᱟᱹᱭ ᱤᱧ᱾ ᱮᱜᱮᱨ ᱱᱟᱦᱟᱜ ᱡᱚᱢᱟᱞᱤᱧ, ᱟᱹᱰᱤ ᱫᱤᱱ ᱠᱷᱚᱱ ᱵᱟᱹᱞᱤᱧ ᱪᱟᱞᱟᱣ ᱠᱟᱱᱟᱞᱤᱧ ᱥᱮ᱾ ᱦᱮᱸ, ᱟᱨ ᱚᱱᱟ ᱪᱮᱫ ᱠᱷᱟᱹᱛᱤᱨ ᱛᱮ ᱵᱟᱝ ᱪᱟᱞᱟᱜ ᱠᱟᱱᱟ, ᱚᱱᱟ ᱛᱚ ᱞᱟᱹᱭ ᱢᱮ᱾ ᱤᱧ ᱫᱚ ᱨᱮᱜᱩᱞᱟᱨ ᱜᱮ ᱞᱟᱹᱭ ᱤᱧ, ᱪᱚᱞᱚ, ᱪᱚᱞᱚ᱾ ᱱᱩᱭ ᱜᱮ ᱪᱷᱩᱴᱤ ᱪᱷᱟᱴᱟ ᱵᱟᱹᱱᱩᱜ ᱛᱟᱭᱟ, ᱟᱨ ᱚᱱᱟ ᱵᱷᱤᱛᱤᱨ ᱱᱩᱭᱟᱜ ᱦᱚᱲᱢᱚ ᱠᱷᱟᱨᱟᱯ, ᱛᱚ ᱚᱱᱟ ᱠᱷᱟᱹᱛᱤᱨ ᱛᱮ ᱩᱱᱤ ᱞᱟᱹᱭᱮᱫ ᱛᱟᱦᱮᱱᱟ ᱡᱮ, ᱵᱟᱝᱟ, ᱱᱤᱛᱚᱜ ᱵᱤᱴᱤ ᱤᱫᱤ ᱠᱟᱛᱮ ᱛᱚ ᱨᱮᱭᱟᱲ ᱨᱮ ᱵᱟᱞᱟᱝ ᱪᱟᱞᱟᱣ ᱦᱟᱛᱟᱲᱚᱜᱼᱟ ᱞᱟᱝ᱾ ᱮᱠ ᱛᱚ ᱤᱧ ᱯᱮᱥᱮᱱᱴ ᱟᱨ ᱱᱩᱭ ᱯᱮᱥᱮᱱᱴ ᱛᱟᱨᱟᱭ᱾ ᱦᱳᱭ, ᱵᱟᱠᱷᱟᱱ ᱤᱧ ᱫᱚ ᱯᱩᱨᱟᱹ ᱨᱮᱞᱤ ᱜᱮ ᱞᱟᱹᱭ ᱜᱤᱧ ᱡᱮ, ᱪᱚᱞᱚ, ᱪᱚᱞᱚ᱾ ᱛᱚ ᱪᱚᱞᱚ, ᱟᱹᱰᱤ ᱜᱟᱱ ᱞᱮᱴ ᱤᱫᱤ ᱮᱠᱞᱟ ᱫᱚ ᱵᱟᱭ ᱪᱟᱞᱟᱜᱼᱟ᱾ ᱮᱠᱞᱟ ᱫᱚ ᱪᱤᱠᱟᱹᱛᱮ ᱪᱟᱞᱟᱜ ᱤᱧ ᱟᱹᱵᱤᱱ ᱵᱟᱹᱜᱤ ᱠᱟᱛᱮ? ᱵᱚᱥ ᱢᱮᱱᱟᱭᱟ᱾ ᱛᱚ ᱪᱚᱞᱚ᱾ ᱦᱮᱸ? ᱜᱟᱛᱮ ᱦᱮᱡ ᱠᱟᱱ ᱛᱟᱢᱟᱭ? ᱤᱱᱟᱹ ᱜᱮ, ᱥᱟᱺᱜᱤᱧ ᱠᱷᱚᱱ ᱜᱮ᱾ ᱦᱚᱦᱚᱣᱟᱭ ᱠᱟᱱᱟᱢ ᱥᱮ ᱨᱚᱦᱮᱫᱮ ᱠᱟᱱᱟᱢ? ᱢᱟᱢᱟ? ᱟᱭᱳ, ᱢᱟᱢᱟ ᱨᱟᱹᱜᱤ ᱩᱛᱟᱹᱨ ᱟᱠᱟᱱᱟᱭ ᱟᱡᱤᱡ ᱫᱳᱥ ᱪᱮᱛᱟᱱ ᱨᱮ᱾ ᱟᱨ ᱛᱮᱦᱮᱧ ᱢᱟ ᱵᱤᱥᱠᱩᱴ ᱢᱟ ᱵᱟᱹᱱᱩᱜᱼᱟ, ᱵᱟᱹᱞᱤᱧ ᱟᱹᱜᱩ ᱠᱟᱜᱼᱟ ᱞᱤᱧ᱾ ᱛᱟᱦᱮᱱᱚᱜ ᱢᱟᱢᱟ, ᱛᱟᱦᱮᱱᱚᱜ᱾ ᱟᱹᱜᱩᱭ ᱥᱮ? ᱟᱹᱜᱩᱭ ᱢᱮ ᱵᱟᱝᱠᱷᱟᱱ ᱫᱟᱹᱲ ᱠᱟᱛᱮ᱾ ᱢᱟᱢᱟ, ᱥᱟᱺᱜᱤᱧ, ᱥᱟᱺᱜᱤᱧ, ᱥᱟᱺᱜᱤᱧ ᱩᱛᱟᱹᱨ ᱢᱮ᱾ ᱵᱟᱵᱟ᱾ ᱢᱟᱢᱟ, ᱟᱢ ᱦᱚᱸ ᱮᱢᱟᱭᱟᱢ? ᱩᱱᱤ ᱡᱚᱢ ᱜᱚᱫ ᱠᱟᱜᱼᱟᱭ᱾ ᱛᱮᱦᱮᱧ ᱢᱤᱫᱴᱮᱡ ᱮᱢᱟᱭ ᱢᱮᱥᱮ᱾ ᱮᱢᱟᱭ ᱢᱮ᱾ ᱮᱢᱟᱭ ᱢᱮ᱾ ᱮᱭ ᱛᱚ ᱮᱢᱟᱭ ᱠᱟᱱᱟ᱾ ᱟᱢ ᱮᱢ ᱞᱟᱹᱜᱤᱫ, ᱡᱚᱢ ᱞᱟᱹᱜᱤᱫ ᱮᱢ ᱟᱠᱟᱫ ᱢᱮ? ᱫᱮ, ᱩᱱᱤ ᱢᱤᱫᱴᱮᱱ ᱮᱢᱟᱭ ᱢᱮ᱾ ᱫᱮ᱾ ᱫᱮ, ᱯᱟᱯᱟ᱾ ᱮᱢᱟᱭ ᱢᱮ᱾ ᱫᱮ, ᱫᱮ᱾ ᱦᱮᱸ? ᱟᱜᱮ ᱩᱱᱤ ᱡᱚᱢ᱾ ᱟᱢ ᱫᱚ ᱪᱮᱫ ᱟᱹᱜᱩ ᱠᱮᱜᱼᱟᱢ? ᱤᱧ ᱫᱚ ᱤᱰᱞᱤ ᱵᱚᱨᱟ᱾ ᱟᱨ ᱤᱧᱟᱹᱜ ᱫᱚ ᱠᱷᱟᱹᱞᱤ ᱵᱚᱲᱟ᱾ ᱛᱚ ᱱᱤᱛᱚᱜ ᱱᱚᱣᱟ ᱵᱨᱮᱠᱯᱷᱟᱥᱴ ᱦᱩᱭᱩᱜ ᱠᱟᱱᱟ ᱱᱟᱜ᱾ ᱦᱳᱭ᱾ ᱡᱚᱢ ᱞᱮᱜᱮ ᱞᱤᱧ᱾ ᱴᱮᱥᱴᱤ? ᱤᱧ ᱢᱟ ᱠᱩᱥᱤᱭᱟᱜ ᱜᱮ᱾ ᱢᱟᱢᱟ? ᱦᱮᱸ, ᱦᱮᱸ, ᱢᱟᱢᱟ᱾ ᱛᱚ, ᱱᱤᱛᱚᱜ ᱫᱚ ᱡᱟᱹᱯᱤᱫ ᱠᱷᱚᱱ ᱵᱮᱨᱮᱫ ᱠᱟᱱᱟᱭ ᱥᱮ? ᱛᱟᱣ ᱛᱷᱤᱨ ᱟᱠᱟᱱᱟᱭ, ᱵᱟᱝᱠᱷᱟᱱ ᱫᱚ ᱨᱟᱜ ᱜᱮᱭᱟᱭ᱾ ᱡᱤᱵᱤᱛ ᱵᱟᱞᱟ ᱵᱟᱭ ᱦᱟᱛᱟᱣ ᱞᱮᱱ ᱛᱮ? ᱠᱟᱴᱟ ᱵᱟᱞᱟ ᱛᱮᱜᱮ᱾ ᱚᱠᱚᱭ ᱵᱩᱲᱦᱤ ᱫᱟᱨ ᱱᱩᱭ ᱦᱮᱡ ᱠᱟᱛᱮ ᱠᱚᱭᱚᱜ᱾ ᱞᱟᱸᱫᱟ᱾ ᱢᱟᱢᱟ᱾ ᱯᱟᱯᱟ, ᱯᱟᱯᱟ᱾ ᱪᱩᱴᱤ ᱡᱚᱢ ᱠᱚ ᱦᱩᱭᱩᱜᱼᱟ᱾ ᱦᱮᱸ? ᱮᱭ ᱯᱷᱮᱵᱽᱨᱩᱣᱟᱨᱤ ᱨᱮ᱾ ᱪᱚᱥᱢᱟ ᱦᱟᱛᱟᱭ ᱜᱮ? ᱥᱟᱵᱮ ᱢᱮ ᱦᱟᱱᱛᱮ ᱚᱱᱟ ᱨᱟᱜᱟᱭ, ᱨᱟᱜ᱾ ᱳ ᱵᱷᱟᱭ, ᱟᱥᱤᱨᱵᱟᱫᱽ ᱠᱚᱨᱮ᱾ ᱡᱟᱱᱩᱣᱟᱨᱤ 30, 30, 31᱾ ᱟᱥᱤᱨᱵᱟᱫᱽ ᱠᱚᱨᱮ᱾ ᱱᱮ, ᱤᱧ ᱦᱟᱸᱜ, ᱤᱭᱟᱹ᱾ ᱚ᱾ ᱤᱧ ᱫᱚ᱾ ᱛᱚ ᱱᱚᱜᱼᱚᱭ ᱟᱹᱛᱩ ᱥᱮᱱ ᱢᱟ ᱥᱮᱱᱚᱜ ᱠᱟᱱ ᱛᱟᱦᱮᱱᱟᱞᱤᱧ ᱱᱟ, ᱟᱨ ᱟᱫᱷᱟ ᱦᱚᱨ ᱨᱮᱜᱮ ᱫᱟᱫᱟ ᱛᱤᱠᱤᱱ ᱥᱟᱞᱟᱜ ᱧᱟᱯᱟᱢ ᱦᱩᱭᱱᱟ᱾ ᱛᱚ ᱚᱸᱰᱮ ᱜᱮ ᱟᱥᱤᱨᱵᱟᱫᱽ ᱠᱚ ᱦᱟᱛᱟᱣ ᱦᱩᱭᱮᱱ ᱛᱟᱹᱞᱤᱧᱟ᱾ ᱛᱚ ᱱᱤᱛᱚᱜ ᱫᱚ ᱩᱱᱠᱤᱱ ᱥᱮᱱ ᱮᱱᱟ ᱠᱤᱱ ᱠᱟᱹᱢᱤ ᱛᱮ, ᱟᱨ ᱟᱹᱞᱤᱧ ᱠᱟᱹᱴᱤᱡ ᱪᱩᱞᱩᱝ ᱥᱮᱱᱚᱜ ᱠᱟᱱᱟᱞᱤᱧ ᱱᱟᱦᱟᱜ ᱟᱹᱛᱩ ᱥᱮᱱ ᱟᱨᱠᱤ᱾ ᱚᱸᱰᱮ ᱢᱮᱱᱟᱭᱟ ᱱᱟᱦᱟᱜ ᱨᱩᱫᱨᱚ ᱵᱟᱹᱵᱩ, ᱛᱚ ᱩᱱᱤ ᱥᱟᱞᱟᱜ ᱜᱮ ᱫᱮᱠᱷᱟ ᱥᱮᱱᱚᱜ ᱠᱟᱱᱟᱞᱤᱧ, ᱛᱟᱨᱯᱚᱨᱮ ᱟᱵᱟᱨ ᱪᱟᱞᱟᱜ ᱟᱹᱞᱤᱧ ᱱᱟᱦᱟᱜ ᱟᱭᱳ ᱛᱟᱹᱠᱤᱱ ᱴᱷᱮᱱ ᱱᱟ᱾ ᱦᱳᱭ, ᱛᱚ ᱫᱟᱫᱟ ᱛᱟᱹᱠᱤᱱ ᱥᱟᱞᱟᱜ ᱢᱮᱥᱟ ᱠᱟᱛᱮ ᱤᱧ ᱦᱚᱸ ᱟᱹᱰᱤ ᱫᱤᱱ ᱯᱚᱨᱮ ᱵᱮᱥ ᱦᱚᱸ ᱵᱩᱡᱷᱟᱹᱣ ᱠᱮᱜᱼᱤᱧ᱾ ᱦᱳᱭ, ᱟᱹᱰᱤ ᱫᱤᱱ ᱯᱚᱨᱮ ᱜᱮ ᱦᱮᱡ ᱠᱟᱱᱟᱞᱤᱧ᱾ ᱟᱨ ᱦᱳᱭ, ᱥᱟᱠᱨᱟᱛ ᱟᱹᱰᱤ ᱫᱤᱱ ᱯᱚᱨᱮ ᱪᱮᱫ? ᱥᱮᱭ ᱛᱚ ᱵᱚᱸᱜᱟ ᱨᱮ ᱡᱟᱦᱟᱸ ᱦᱮᱡ ᱞᱮᱱᱟᱞᱤᱧ, ᱛᱟᱨᱯᱚᱨᱮ ᱢᱟ ᱵᱟᱹᱞᱤᱧ ᱦᱮᱡ ᱟᱠᱟᱱᱟᱞᱤᱧ᱾ ᱥᱚᱦᱨᱟᱭ ᱯᱚᱨᱮ ᱫᱚ ᱵᱟᱹᱞᱤᱧ ᱦᱮᱡ ᱞᱮᱱ ᱛᱟᱦᱮᱱᱟᱞᱤᱧ᱾ ᱦᱳᱭ᱾ ᱟᱨ ᱥᱟᱠᱨᱟᱛ ᱨᱮ ᱦᱤᱡᱩᱜ ᱟᱹᱞᱤᱧ, ᱦᱤᱡᱩᱜ ᱟᱹᱞᱤᱧ, ᱚᱱᱟ ᱴᱟᱭᱤᱢ ᱨᱮᱢᱟ ᱵᱟᱝ ᱦᱩᱭ ᱞᱮᱱ ᱜᱮᱭᱟ᱾ ᱛᱟᱨᱯᱚᱨ ᱛᱮᱦᱮᱧ ᱫᱚ ᱦᱩᱭᱱᱟ, ᱟᱨ ᱵᱷᱟᱹᱵᱤ ᱞᱮᱭᱟ ᱞᱤᱧ ᱟᱨ ᱠᱟᱹᱴᱤᱡ ᱞᱟᱦᱟ ᱨᱮ ᱦᱤᱡᱩᱜ ᱟᱹᱞᱤᱧ, ᱠᱤᱱᱛᱩ ᱜᱤᱫᱽᱨᱟᱹ ᱦᱟᱛᱮ ᱛᱚ ᱩᱱᱟᱹᱜ 7ᱴᱟ ᱞᱟᱹᱭ ᱞᱮᱠᱷᱟᱱ 8ᱴᱟ᱾ ᱱᱩᱭ ᱜᱮ ᱛᱟᱞᱟᱨᱮ 10 ᱡᱟᱭᱜᱟ ᱜᱟᱱ ᱟᱸᱜᱚᱪ ᱠᱮᱫ ᱞᱤᱧᱟ᱾ ᱦᱳᱭ, ᱚᱱᱟ ᱠᱷᱟᱹᱛᱤᱨ ᱛᱮ ᱠᱟᱹᱴᱤᱡ ᱞᱮᱴ ᱮᱱᱟᱞᱤᱧ᱾ ᱟᱨ ᱫᱟᱫᱟ ᱛᱟᱹᱠᱤᱱ ᱢᱟ ᱚᱯᱷᱤᱥ ᱠᱚ ᱢᱮᱱᱟᱜ ᱛᱟᱹᱠᱤᱱᱟ ᱱᱟ, ᱚᱱᱟ ᱠᱷᱟᱹᱛᱤᱨ ᱛᱮ ᱦᱚᱨ ᱨᱮᱜᱮ ᱧᱟᱯᱟᱢ ᱦᱩᱭᱱᱟ᱾ ᱟᱨ ᱱᱤᱛᱚᱜ ᱞᱚᱜᱚᱱ ᱞᱚᱜᱚᱱ ᱯᱷᱟᱴᱟᱯᱷᱟᱴ ᱨᱩᱫᱨᱚ ᱵᱟᱹᱵᱩ ᱥᱟᱞᱟᱜ ᱫᱮᱠᱷᱟ ᱠᱟᱛᱮ ᱛᱟᱨᱯᱚᱨ ᱥᱮᱱᱚᱜ ᱠᱟᱱᱟᱞᱤᱧ ᱱᱟ ᱦᱟᱸᱰᱮ ᱯᱩᱨᱟᱹ ᱟᱭᱳ ᱛᱟᱹᱠᱤᱱ ᱴᱷᱮᱱ᱾ ᱦᱳᱭ, ᱫᱟᱫᱟ ᱫᱚ ᱞᱟᱹᱭ ᱫᱚ ᱞᱟᱹᱭᱮᱫ ᱛᱟᱦᱮᱱᱟ ᱡᱮ ᱡᱚᱢ ᱛᱚᱨᱟᱭ ᱢᱮ ᱱᱟ, ᱤᱧ ᱞᱟᱹᱜᱤᱫ ᱵᱟᱝᱟ, ᱱᱤᱛᱚᱜ ᱡᱚᱢ ᱞᱮᱠᱷᱟᱱ ᱟᱨᱦᱚᱸ ᱰᱮᱨᱤᱜ ᱟᱹᱞᱤᱧ, ᱦᱳᱭ᱾ ᱦᱟᱸᱰᱮ ᱪᱟᱞᱟᱜ ᱟᱹᱞᱤᱧ, ᱦᱟᱸᱰᱮ ᱦᱚᱸ ᱧᱮᱞᱟᱞᱤᱧ ᱡᱚᱢ ᱫᱟᱲᱮᱭᱟᱜ ᱠᱟᱱᱟᱞᱤᱧ ᱥᱮ ᱵᱟᱝᱟ, ᱵᱟᱠᱷᱟᱱ ᱦᱟᱸᱰᱮ ᱠᱷᱚᱱ ᱩᱴᱷᱟᱹ ᱦᱤᱡᱩᱜ ᱟᱹᱞᱤᱧ᱾ ᱦᱳᱭ᱾ ᱛᱤᱱᱟᱹᱜ ᱰᱮᱨᱤᱜ ᱠᱟᱱᱟᱞᱤᱧ᱾ ᱦᱳᱭ᱾ ᱛᱮᱦᱮᱧ ᱫᱚ ᱠᱟᱹᱴᱤᱡ ᱪᱩᱞᱩᱝ ᱫᱟᱬᱟᱱ, ᱦᱳᱭ᱾ ᱛᱮᱦᱮᱧᱟᱜ ᱤᱪᱪᱷᱟ ᱦᱩᱭ ᱠᱟᱱᱟ ᱡᱮ ᱡᱷᱚᱛᱚ ᱦᱚᱲ ᱥᱟᱞᱟᱜ ᱫᱮᱠᱷᱟ ᱫᱮᱠᱷᱟ ᱛᱮ ᱨᱩᱣᱟᱹᱲ ᱟᱹᱞᱤᱧ᱾ ᱟᱹᱞᱤᱧᱟᱜ ᱯᱟᱜᱽᱞᱟ ᱢᱚᱱᱮ ᱛᱮᱞᱤᱧ ᱛᱤᱨᱮ ᱢᱚᱱᱮᱜ ᱜᱮᱭᱟ ᱪᱮᱫ ᱠᱚ, ᱛᱚ ᱥᱮᱛᱟᱜ ᱨᱮᱜᱮ ᱢᱮᱛᱟ ᱠᱤᱫᱤᱧ ᱡᱮ ᱪᱟᱞᱟᱜ ᱟᱞᱟᱝ ᱠᱤ? ᱞᱟᱹᱭᱟ, ᱦᱮᱸ, ᱱᱚᱣᱟ ᱢᱟ ᱟᱨᱚ ᱨᱟᱹᱥᱠᱟᱹ ᱠᱷᱚᱵᱚᱨ᱾ ᱛᱚ ᱩᱱᱤ ᱥᱟᱸᱜᱮ ᱥᱟᱝ ᱨᱮᱰᱤ, ᱤᱧ ᱦᱚᱸ ᱨᱮᱰᱤ, ᱪᱚᱞᱚ᱾ ᱥᱟᱰᱮᱱ ᱜᱮ ᱯᱞᱮᱱ ᱦᱩᱭ ᱠᱟᱱᱟ᱾ ᱟᱨ ᱚᱲᱟᱜ ᱨᱮ ᱫᱩᱲᱩᱵ ᱫᱩᱲᱩᱵ ᱛᱮ ᱪᱤᱠᱟᱹᱭᱟᱞᱤᱧ? ᱪᱤᱠᱟᱹᱭᱟᱞᱤᱧ? ᱪᱷᱩᱴᱤ ᱢᱟ ᱦᱟᱛᱟᱣ ᱦᱩᱭ ᱟᱠᱟᱫ ᱞᱤᱧ᱾ ᱛᱚ ᱴᱷᱤᱠ ᱜᱮᱭᱟ, ᱪᱚᱞᱚ᱾ ᱛᱚ ᱪᱚᱞᱚ, ᱦᱳᱭ᱾ ᱨᱩᱫᱨᱟ ᱟᱯᱟ, ᱮᱱᱮ ᱛᱚ ᱯᱟᱹᱧ ᱮᱴᱟ᱾ ଏଟା କିସ? ଇହି। ଏଟା ପାଣ୍ଡା ଦାଦା। ଏ ପୋଛିଗଲା, ଏ ପୋଛିଗଲା, ଏ ପୋଛିଗଲା, ପୋଛିଗଲା। ଏ। ᱚᱱᱟ ᱫᱚ ᱚᱠᱟ ᱫᱚᱦᱚ ᱠᱮᱫ? ᱳᱦᱳ᱾ ଏକା ଖେଳୁଛୁ? ଦିଦି କାହିଁ? ଦିଦି ତ ଅଛି। ଆରେ, ମାନି ଦିଦି। ମାନି ଦିଦି ତ ହଷ୍ଟେଲ ଗଲା। ᱛᱚ ᱱᱚᱜᱼᱚᱭ ᱵᱤᱴᱤ ᱟᱨ ᱤᱧ ᱫᱚ ᱱᱚᱰᱮ ᱛᱤᱸᱜᱩ ᱦᱚᱴᱚ ᱠᱟᱛᱮ, ᱵᱤᱴᱤ ᱟᱡ ᱵᱟᱵᱟ ᱪᱟᱞᱟᱣ ᱠᱟᱱᱟᱭ ᱠᱟᱹᱴᱤᱡ ᱦᱟᱱᱛᱮ ᱨᱮ᱾ ᱦᱩᱭᱱᱟ? ᱦᱟᱹᱱᱤ ᱦᱤᱡᱩᱜ ᱠᱟᱱᱟ, ᱫᱮᱠᱷᱟᱜ ᱛᱤᱧ᱾ ᱪᱮᱫ ᱠᱚ? ᱞᱟᱹᱰᱩ ᱠᱚ? ᱦᱳᱭ, ᱱᱚᱣᱟ ᱠᱚᱫᱚ ᱥᱮᱬᱟ ᱦᱚᱲ ᱞᱟᱹᱜᱤᱫ᱾ ᱞᱟᱹᱰᱩ, ᱦᱳᱭ᱾ ᱱᱚᱣᱟ ᱫᱚ ᱥᱮᱬᱟ ᱦᱚᱲ ᱞᱟᱹᱜᱤᱫ᱾ ᱟᱨ ᱦᱩᱰᱤᱧ ᱦᱚᱲ ᱞᱟᱹᱜᱤᱫ ᱞᱟᱹᱰᱩ ᱠᱚᱫᱚ ᱦᱟᱛᱟᱣ ᱦᱩᱭ ᱠᱮᱜᱼᱟ ᱞᱤᱧ᱾ ᱟᱨ ᱠᱟᱹᱴᱤᱡ ᱪᱩᱞᱩᱝ ᱪᱟᱞᱟᱣ ᱠᱟᱛᱮ ᱨᱩᱫᱨᱚ ᱵᱟᱹᱵᱩ ᱥᱟᱞᱟᱜ ᱫᱮᱠᱷᱟ ᱵᱟᱲᱟ ᱠᱟᱛᱮ ᱱᱚᱜᱼᱚᱭ ᱱᱤᱛᱚᱜ ᱥᱮᱱᱚᱜ ᱠᱟᱱᱟᱞᱮ ᱦᱟᱸᱜ ᱟᱵᱟᱨ ᱵᱟᱵᱟ ᱛᱟᱠᱚ ᱴᱷᱮᱱ᱾ ᱛᱚ ᱱᱚᱜᱼᱚᱭ ᱦᱟᱛᱟᱣ ᱦᱩᱭ ᱠᱮᱜᱼᱟᱢ, ᱪᱮᱫ ᱠᱚ ᱦᱟᱛᱟᱣ ᱠᱮᱜᱼᱟᱢ ᱚᱱᱟ ᱫᱚ? ᱟᱪᱪᱷᱟ, ᱵᱩᱡᱷᱟᱹᱣ ᱫᱟᱲᱮᱭᱟᱜ ᱠᱟᱱᱟ ᱯᱮ ᱪᱮᱫ ᱠᱟᱱᱟ, ᱯᱟᱨᱴᱤ ᱠᱚ ᱦᱩᱭᱩᱜᱼᱟ ᱱᱟᱜ᱾ ᱚᱱᱟ ᱠᱷᱟᱹᱛᱤᱨ ᱛᱮ ᱦᱟᱹᱱᱤ ᱚᱠᱟᱨᱮ ᱥᱟᱢᱵᱟᱭᱮᱫᱼᱟᱭ᱾ ᱵᱟᱝ, ᱵᱟᱨᱭᱟ ᱚᱠᱟᱨᱮ ᱵᱟᱡᱟ ᱵᱟᱡᱟ ᱠᱟᱛᱮ ᱯᱚᱥᱟᱜᱚᱜᱼᱟ᱾ ᱟᱨ ᱟᱞᱚᱯᱮ ᱵᱷᱟᱹᱵᱤᱭᱟ ᱱᱚᱣᱟ ᱫᱚ ᱱᱩᱭ ᱞᱟᱹᱜᱤᱫ᱾ ᱤᱧ ᱞᱟᱹᱜᱤᱫ? ᱵᱟᱝᱟ, ᱵᱟᱝᱟ, ᱱᱩᱭ ᱫᱚ ᱵᱟᱭ ᱧᱩᱭ ᱜᱮᱭᱟ, ᱟᱹᱰᱤ ᱵᱮᱥ ᱜᱮᱭᱟᱭ᱾ ᱛᱚ ᱴᱷᱤᱠ ᱜᱮᱭᱟ, ᱪᱚᱞᱚ ᱮᱠᱮᱵᱟᱨᱮ ᱥᱮᱴᱮᱨᱚᱜ ᱠᱟᱱᱟᱞᱤᱧ ᱦᱟᱸᱜ᱾ ᱟᱨ ᱱᱚᱜᱼᱚᱭ ᱵᱤᱴᱤ ᱢᱟ ᱞᱚᱜᱚᱱ ᱩᱛᱟᱹᱨ ᱮᱱᱟᱭ᱾ ᱟᱨ ᱱᱤᱛᱚᱜ ᱮᱢᱚᱱ ᱥᱤᱛᱩᱝ ᱧᱩᱨ ᱟᱠᱟᱱᱟ, ᱢᱟᱱᱮ ᱴᱩᱯᱤ ᱠᱷᱩᱞᱟᱹᱭᱟᱞᱤᱧ ᱥᱮ ᱵᱟᱝᱟ, ᱚᱱᱟᱜᱮ᱾ ᱴᱩᱯᱤ ᱠᱷᱩᱞᱟᱹ ᱞᱮᱠᱷᱟᱱ ᱨᱮᱭᱟᱲ ᱵᱩᱡᱷᱟᱹᱜ ᱠᱟᱱᱟ᱾ ᱠᱷᱩᱞᱟᱹ ᱠᱟᱜ ᱞᱤᱧ ᱴᱩᱯᱤ᱾ ᱛᱚ ᱪᱚᱞᱚ ᱮᱠᱮᱵᱟᱨᱮ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱞᱤᱧ ᱦᱟᱸᱜ᱾ ᱟᱥᱤᱨᱵᱟᱫᱽ ᱠᱟᱞᱤᱧ ᱢᱮ, ᱛᱮᱦᱮᱧ ᱫᱚ ᱟᱱᱤᱵᱷᱟᱨᱥᱟᱨᱤ ᱛᱟᱹᱞᱤᱧ᱾ ᱤᱥ᱾ ᱳᱦᱳ᱾ ᱫᱮ, ᱫᱮ᱾ ᱳᱦᱳ᱾ ᱵᱮᱥ ᱨᱮ ᱛᱟᱦᱮᱸ ᱠᱚᱜ ᱢᱮ᱾ ᱫᱩᱲᱩᱵ ᱠᱚᱭᱚᱜ ᱢᱮᱥᱮ ᱞᱮᱛᱟᱲ ᱠᱚ᱾ ᱤᱧᱟᱜ ᱫᱩᱲᱩᱵ ᱦᱚᱸ ᱡᱚᱛᱚ ᱜᱮᱠᱚ ᱵᱟᱭ ᱵᱩᱡᱷᱟᱹᱣ ᱠᱟᱱᱟ᱾ ᱵᱟᱵᱟ᱾ ᱦᱮᱸ, ᱵᱟᱵᱟ ᱨᱮ᱾ ᱵᱟᱵᱟ ᱟᱭᱳ ᱱᱚᱢᱟ ᱠᱤᱱ᱾ ᱱᱚᱢᱟ, ᱱᱚᱢᱟ, ᱱᱚᱢᱟ᱾ ᱱᱚᱢᱟ, ᱱᱚᱢᱟ, ᱫᱟᱜ ᱤᱫᱤ ᱛᱮ ᱱᱚᱢᱟ᱾ ᱱᱚᱢᱟ᱾ ᱚᱱᱟ ᱫᱚ ᱦᱟᱯᱮ ᱟᱹᱣᱨᱤ ᱪᱮᱫᱟ᱾ ᱪᱮᱫ ᱦᱚᱭᱟ, ᱪᱮᱫ ᱦᱚᱪᱚᱭᱟ ᱵᱚᱱ ᱦᱟᱸᱜ᱾ ᱫᱩ, ᱵᱟᱵᱟ ᱟᱭᱳ ᱱᱚᱢᱚ᱾ ᱢᱟ ᱫᱚ ᱮᱢ ᱜᱤᱰᱤᱭᱟ ᱫᱮ, ᱟᱢ᱾ ᱫᱩᱭᱟ᱾ ᱟᱞᱮ ᱨᱟᱹᱯᱩᱫᱟ᱾ ᱟᱨ ᱨᱟᱹᱯᱩᱫᱟ᱾ ᱱᱚᱣᱟ ᱪᱮᱫ ᱠᱚ ᱮᱜᱮᱨ ᱦᱮᱸ, ᱦᱮᱸ, ᱱᱚᱣᱟ ᱞᱟᱹᱰᱩ ᱡᱚᱢ ᱯᱮ᱾ ᱪᱮᱫ ᱛᱮᱠᱚ ᱮᱜᱮᱨ ᱠᱟᱱᱟ? ᱩᱱᱤ ᱫᱚ ᱵᱟᱭ ᱦᱤᱡᱩᱜ ᱠᱟᱱᱟ, ᱫᱟᱫᱟ᱾ ᱫᱩ, ᱫᱟᱫᱟ ᱥᱟᱞᱟᱜ ᱪᱟᱞᱟᱜ ᱢᱮ, ᱩᱱᱤ ᱫᱚ ᱵᱟᱭ ᱦᱤᱡᱩᱜ ᱠᱟᱱᱟ, ᱩᱱᱤ ᱢᱟᱨᱟᱝ ᱫᱟᱫᱟ᱾ ᱦᱟᱱᱮ ᱯᱟᱲᱟ ᱨᱮ ᱫᱚ ᱪᱟᱞᱟᱜ ᱩᱱᱤ ᱫᱟᱫᱟ, ᱩᱱᱤ ᱫᱟᱫᱟ᱾ ᱩᱱᱤ ᱫᱟᱫᱟ, ᱢᱟᱨᱟᱝ ᱫᱟᱫᱟ᱾ ᱱᱚᱢᱚ, ᱱᱚᱢᱚ᱾ ᱟᱢ ᱦᱚᱸ ᱱᱚᱢᱚ ᱠᱚᱨᱮ ᱢᱮ᱾ ᱱᱚᱢᱚ, ᱱᱚᱢᱚ᱾ ᱭᱟ, ᱞᱚᱜᱚᱱ ᱜᱮ ᱟᱛᱳ᱾ ᱦᱮᱸ᱾ ᱟᱯᱮ᱾ ᱢᱟᱢᱟ? ᱵᱟᱵᱟ᱾ ᱵᱟᱵᱟ᱾ ᱯᱟᱨᱢᱤᱥᱚᱱ ᱦᱟᱛᱮ᱾ ᱦᱮᱸ? ᱡᱚᱢᱟᱭ ᱥᱮ ᱵᱟᱝᱟ? ᱚᱱᱟ ᱢᱤᱫᱴᱮᱱ ᱜᱮ ᱡᱚᱢᱟᱢ, ᱟᱫᱚ ᱟᱞᱚᱢ ᱡᱚᱢᱟ᱾ ᱦᱳᱭ᱾ ᱱᱤᱛᱚᱜ ᱨᱟᱹᱥᱠᱟᱹ᱾ ᱢᱤᱫᱴᱮᱱ ᱜᱮ ᱡᱚᱢᱟ᱾ ᱚᱱᱟ ᱫᱚ ᱵᱟᱝᱟ᱾ ᱚᱱᱟ ᱫᱚ ᱵᱟᱝᱟ᱾ ᱨᱟᱥᱟ ᱧᱩᱨᱩᱜ ᱠᱟᱱᱟ ᱵᱟᱝ? ᱦᱮᱸ? ᱡᱚᱛᱚ ᱠᱚᱨᱮᱱᱟᱜ ᱜᱚᱴᱟᱭ ᱡᱚᱨᱚᱭ᱾ ᱜᱟᱢᱪᱷᱟ, ᱜᱟᱢᱪᱷᱟ᱾ ᱵᱟᱸᱫᱮ ᱠᱟᱜ᱾ ᱟᱫᱚ ᱟᱞᱚ ᱡᱚᱨᱚᱜᱼᱟ᱾ ᱚᱠᱟ ᱞᱮᱠᱟ ᱧᱮᱞᱚᱜ? ᱟᱜᱮ ᱡᱚᱢ ᱢᱮ, ᱟᱜᱮ ᱡᱚᱢ ᱢᱮ᱾ ᱨᱟᱹᱜᱤᱜ ᱠᱟᱱᱟ, ᱛᱤᱱ ᱡᱳᱨ ᱜᱤᱫ ᱜᱤᱛᱟᱹᱜ ᱠᱟᱱᱟ᱾ ᱵᱟᱯ ᱨᱮ᱾ ᱮᱠᱟᱛᱨᱮ ᱡᱚᱢ ᱪᱟᱵᱟ ᱥᱟᱱᱟᱭᱮ ᱠᱟᱱᱟ ᱢᱤᱫ ᱥᱟᱶᱛᱮ ᱡᱚᱛᱚ᱾ ᱟᱞᱚ ᱯᱮ ᱠᱚᱭᱚᱜ ᱟᱭᱟ, ᱡᱚᱢ ᱦᱚᱪᱚ ᱟᱜᱮ᱾ ᱠᱷᱟᱹᱞᱤ ᱯᱮ ᱠᱚᱭᱚᱜ ᱠᱟᱫᱮᱭᱟ ᱡᱮ᱾ ᱚ, ᱡᱚᱢ ᱢᱮ, ᱡᱚᱢ᱾ ᱱᱚᱛᱮ ᱨᱮ ᱪᱷᱩᱴᱟᱹᱣ ᱟᱠᱟᱱᱟ ᱠᱤᱱ ᱫᱟᱫᱟ ᱟᱨ ᱵᱷᱟᱹᱜᱽᱱᱤᱧ ᱠᱚᱲᱟ᱾ ᱪᱚᱸᱫᱟ ᱚᱲᱟᱜ ᱵᱮᱱᱟᱣᱮᱫᱼᱟ ᱠᱚ, ᱚᱱᱟ ᱠᱷᱟᱹᱛᱤᱨ ᱛᱮ ᱡᱷᱚᱛᱚ ᱵᱮᱥᱛᱚ ᱜᱮᱭᱟ ᱠᱚ᱾ ᱟᱨ ᱟᱹᱞᱤᱧ ᱢᱟ ᱴᱟᱴᱠᱟ ᱜᱮ ᱦᱮᱡ ᱟᱠᱟᱱᱟᱞᱤᱧ ᱱᱟᱦᱟᱜ, ᱵᱟᱹᱞᱤᱧ ᱨᱚᱯᱚᱲ ᱟᱠᱟᱱᱟᱞᱤᱧ ᱱᱟᱦᱟᱜ᱾ ᱟᱫᱚ ᱦᱟᱹᱲᱭᱟᱹᱫᱟ, ᱪᱮᱫ ᱱᱚᱣᱟ ᱚᱲᱟᱜ ᱵᱮᱱᱟᱣ ᱥᱟᱶ ᱛᱚᱨᱟ ᱜᱮ ᱵᱟᱹᱦᱩ ᱠᱚ ᱟᱹᱜᱩ ᱠᱚᱣᱟ ᱵᱚᱱ ᱥᱮ ᱪᱮᱫ? ᱚᱱᱟ ᱫᱚ ᱟᱹᱵᱤᱱ ᱜᱮ᱾ ᱮᱭ ᱮᱢᱟᱭᱟ ᱟᱹᱞᱤᱧ᱾ ᱟᱹᱵᱤᱱ ᱪᱮᱛᱟᱱ ᱨᱮᱜᱮ᱾ ᱟᱢ ᱟᱜᱮ ᱵᱟᱹᱦᱩ ᱧᱮᱞ ᱠᱚᱢ ᱥᱮ᱾ ᱵᱟᱹᱦᱩ ᱠᱚᱫᱚ ᱟᱢ ᱜᱮᱢ ᱧᱮᱞ ᱠᱚᱣᱟ ᱥᱮ ᱤᱧ ᱧᱮᱞ ᱠᱚᱣᱟ? ᱤᱧ ᱢᱟ ᱡᱚᱛᱚ ᱢᱚᱰᱟᱨᱱ ᱠᱩᱲᱤ ᱱᱟᱦᱟᱜ ᱧᱮᱞ ᱠᱚᱣᱟᱧ ᱱᱟᱦᱟᱜ, ᱟᱯᱮ ᱜᱮ ᱱᱟᱦᱟᱜ ᱟᱹᱲᱤᱥᱚᱜᱼᱟ ᱯᱮ ᱯᱷᱮᱨ ᱟᱨᱚ᱾ ᱱᱮᱛᱟᱨ ᱢᱟ ᱢᱚᱰᱟᱨᱱ ᱠᱩᱲᱤ ᱠᱚ ᱢᱚᱰᱟᱨᱱ ᱠᱩᱲᱤ᱾ ᱦᱮᱸ᱾ ᱵᱮᱱᱟᱣ ᱛᱚ ᱠᱚᱢᱯᱞᱤᱴ ᱪᱟᱵᱟ ᱟᱠᱟᱱᱟ, ᱠᱷᱟᱹᱞᱤ ᱟᱨ ᱠᱟᱹᱴᱤᱡ ᱪᱩᱞᱩᱝ ᱱᱚᱣᱟ ᱫᱷᱟᱨᱮ ᱜᱮ ᱛᱟᱦᱮᱸ ᱫᱚᱦᱚ ᱟᱠᱟᱱᱟ᱾ ᱚᱱᱟ ᱫᱚ ᱡᱷᱚᱨᱠᱟ ᱫᱚ, ᱚ, ᱡᱷᱚᱨᱠᱟ ᱫᱚ ᱦᱟᱸᱰᱮ ᱫᱚᱦᱚ ᱟᱠᱟᱱᱟ ᱥᱮ ᱵᱟᱝ? ᱦᱟᱱᱮ ᱫᱚᱛᱚ ᱠᱚᱨᱮ, ᱤᱭᱟᱹ ᱠᱚᱨᱮ᱾ ᱱᱟᱭ ᱯᱟᱜᱽᱞᱤ, ᱦᱟᱱᱛᱮ ᱠᱷᱚᱨᱚ ᱢᱟ᱾ ᱱᱚᱛᱮ ᱦᱟᱱᱮ ᱵᱟᱹᱞᱤᱥ ᱮ ᱜᱩᱫᱟᱹ᱾ ᱧᱮᱞ ᱠᱟᱛᱮ ᱩᱛᱩ ᱨᱮ ᱪᱟᱯᱟᱫ ᱜᱚᱫ ᱠᱟᱜᱼᱟᱭ᱾ ᱱᱚᱣᱟ ᱪᱮᱫ ᱠᱟᱱᱟ ᱱᱚᱣᱟ? ᱱᱚᱣᱟ ᱦᱟᱯᱟ᱾ ᱦᱟᱯᱟ᱾ ᱫᱟᱞ ᱢᱮ ᱱᱚᱰᱮ, ᱱᱚᱰᱮ ᱰᱩᱵᱩᱜ᱾ ᱟᱡ ᱚᱱᱟ ᱵᱟᱭ ᱫᱟᱞ᱾ ᱫᱤᱠᱷᱤ ᱱᱟ ᱯᱮᱱᱴ ᱚᱵᱚᱥᱛᱟ᱾ ᱟᱫᱚ ᱯᱮᱱᱴ ᱫᱚ ᱟᱹᱰᱤ ᱫᱤᱱ᱾ ᱦᱮᱸ? ᱟᱫᱚ ᱯᱮᱱᱴ ᱠᱚᱫᱚ ᱛᱚᱵᱮ ᱵᱤᱱ ᱟᱹᱜᱩ ᱠᱟᱫᱟ? ᱟᱨ ᱢᱤᱫᱴᱤᱡ ᱟᱹᱜᱩ ᱠᱟᱜ ᱞᱤᱧ᱾ ᱚ, ᱢᱮᱱᱤ ᱦᱟᱭ᱾ ᱦᱮᱸ, ᱥᱮ ᱚᱱᱠᱟ ᱛᱮᱜᱮ ᱤᱫᱤᱭᱟᱞᱤᱧ᱾ ᱥᱩᱴ ᱠᱚᱨᱮ ᱦᱟᱹᱱᱤ ᱠᱟᱱᱟ᱾ ᱦᱚᱸ, ᱦᱚᱸ, ᱠᱷᱮᱞ ᱦᱚᱪᱚ᱾ ᱦᱟᱯᱮ, ᱱᱚᱝᱠᱟᱭ ᱢᱮ᱾ ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ᱾ ᱱᱚᱝᱠᱟᱭ ᱢᱮ᱾ ᱢᱩᱨᱜᱟᱹ ᱫᱷᱩᱲᱤ ᱟᱲᱟᱜ ᱮᱢ ᱟᱠᱟᱫ ᱞᱮ ᱫᱚ ᱩᱱᱤ ᱦᱚᱸ᱾ ᱯᱚᱴᱤ ᱵᱚᱞᱮ᱾ ᱩᱱᱤ ᱫᱚ ᱫᱟᱬᱟ ᱫᱟᱬᱟ ᱛᱮ ᱡᱚᱢᱟᱭ ᱥᱮ? ᱦᱳᱭ᱾ ᱪᱤᱞᱤ ᱠᱚ ᱦᱮᱱᱟᱜ ᱠᱚ ᱛᱟᱢ ᱜᱮᱭᱟ ᱡᱚᱛᱚ ᱜᱮ, ᱟᱢ ᱡᱚᱢ ᱢᱮ᱾ ᱟᱡᱨᱮᱱ ᱜᱟᱛᱮ ᱠᱚ ᱦᱮᱡ ᱠᱟᱱᱟ ᱛᱚ, ᱚᱱᱟᱜᱮ ᱧᱮᱧᱮᱞ ᱪᱟᱞᱟᱣ ᱠᱟᱱᱟ ᱡᱮ ᱩᱱᱠᱩ ᱴᱷᱤᱠ ᱴᱷᱟᱠ ᱡᱚᱢᱮᱫᱼᱟ ᱠᱚ ᱥᱮ ᱵᱟᱝ᱾ ᱴᱷᱤᱠ ᱴᱷᱟᱠ ᱡᱚᱢᱮᱫᱼᱟ ᱠᱚ ᱛᱚ? ᱢᱟᱱᱮ ᱢᱟᱲᱟᱝ ᱨᱮᱜᱮ᱾ ᱦᱤᱡᱩᱜ᱾ ᱮ, ᱵᱚᱸᱜᱟ ᱚᱲᱟᱜ ᱟᱞᱚᱢ ᱵᱚᱞᱚᱱᱟ ᱡᱤᱞ ᱡᱚᱢ ᱠᱟᱛᱮ᱾ ᱜᱮᱨᱟ ᱟᱠᱟᱫ ᱠᱚ ᱛᱤᱧᱟ ᱴᱷᱟᱹᱠᱩᱨ᱾ ᱚ, ᱚᱸᱰᱮ ᱵᱟᱹᱪᱩᱭᱟ, ᱦᱟᱱᱮ ᱠᱟᱠᱟ ᱨᱚᱝᱜᱮ᱾ ᱛᱤᱭᱳᱜ, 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 ᱛᱤᱭᱳᱜ᱾ ᱛᱤᱭᱳᱜ ᱛᱟᱢ, ᱛᱤᱭᱳᱜ ᱛᱟᱢ᱾ ᱩᱱᱤ ᱫᱚ ᱟᱹᱨᱥᱤ ᱞᱮᱠᱟᱭ ᱠᱚᱭᱚᱜ ᱵᱟᱲᱟᱭᱮᱫᱼᱟ ᱜᱚᱴᱟ ᱯᱟᱠᱟ, ᱢᱮᱫ ᱫᱚ ᱢᱮᱱᱟᱜ ᱜᱮᱛᱟᱭᱟ᱾ ᱩᱱᱤ ᱵᱟᱯ ᱨᱮ, ᱟᱢ ᱴᱷᱮᱱ ᱢᱟ ᱫᱩᱲᱩᱵ ᱩᱛᱟᱹᱨᱮᱱ ᱫᱚ᱾ ᱮ ᱢᱟᱹᱭ! ᱡᱚᱢ ᱵᱤᱱ, ᱡᱚᱢ ᱵᱤᱱ᱾ ᱵᱟᱨᱭᱟ᱾ ᱦᱩᱰᱤᱧ ᱜᱮᱭᱟ, ᱪᱟᱠᱷᱱᱟ ᱢᱮᱱᱟᱜ ᱛᱟᱭᱟ᱾ ᱵᱟᱨᱭᱟ ᱴᱷᱚᱠ ᱦᱚᱸ ᱵᱟᱹᱠᱤᱱ ᱡᱚᱢᱟ ᱠᱤᱱ ᱵᱟ? ᱟᱯᱮ ᱜᱮ ᱠᱚᱭᱚᱜ ᱦᱚᱪᱚ ᱠᱚ᱾ ᱫᱩᱲᱩᱵ ᱩᱛᱟᱹᱨ ᱮᱱ ᱛᱮ᱾ ᱴᱮᱥᱴᱤ ᱱᱟ ᱢᱟᱢᱟ᱾ ᱚ, ᱫᱟᱠᱟᱭ ᱦᱤᱨᱤᱡ ᱟᱠᱟᱱ ᱛᱟᱢᱟ᱾ ᱦᱤᱨᱤᱡ ᱟᱠᱟᱱᱟ᱾ ᱚᱱᱟ ᱵᱟᱵᱟ ᱞᱚᱠᱷᱢᱤ ᱜᱤᱫᱽᱨᱟᱹ ᱠᱟᱱ ᱛᱟᱢᱟᱭ ᱵᱷᱚᱜᱚᱵᱟᱱ᱾ ᱛᱚ ᱦᱳᱭ, ᱱᱤᱛᱚᱜ ᱨᱩᱣᱟᱹᱲ ᱠᱟᱱᱟᱞᱮ᱾ ᱦᱮᱱᱟᱝ ᱢᱟ ᱡᱚᱢᱮᱫ ᱛᱟᱦᱮᱱᱟᱞᱮ, ᱚᱱᱟ ᱯᱚᱨᱮ ᱟᱨ ᱵᱷᱤᱰᱤᱭᱳ ᱠᱟᱛᱮ ᱫᱮᱠᱷᱟ ᱵᱟᱝᱞᱮ ᱫᱟᱲᱮ ᱟᱠᱟᱫ ᱯᱮᱭᱟᱞᱮ᱾ ᱛᱚ ᱱᱤᱛᱚᱜ ᱛᱟᱞᱟ ᱦᱚᱨ ᱨᱮ ᱥᱮᱴᱮᱨ ᱠᱟᱱᱟᱞᱮ, ᱠᱟᱹᱴᱤᱡ ᱪᱩᱞᱩᱝ ᱨᱮᱥᱴ ᱦᱟᱛᱟᱣ ᱟᱞᱮ ᱟᱨᱠᱤ ᱱᱟ᱾ ᱦᱳᱭ᱾ ᱟᱨ ᱵᱤᱴᱤ ᱫᱚ ᱱᱚᱜᱼᱚᱭ ᱡᱟᱹᱯᱤᱫ ᱦᱩᱭ ᱠᱮᱜᱼᱟᱭ ᱟᱨ ᱟᱹᱰᱤ ᱵᱮᱥ ᱜᱮ ᱵᱩᱡᱷᱟᱹᱣ ᱮᱱᱟ᱾ ᱣᱮᱞ ᱥᱯᱮᱱᱴ ᱡᱚᱴᱟ ᱞᱟᱹᱭ ᱜᱮᱭᱟ ᱠᱚ᱾ ᱛᱟᱦᱮᱸ ᱥᱟᱱᱟ ᱠᱟᱱ ᱛᱟᱦᱮᱱᱮ ᱟᱨ ᱟᱭᱳ ᱛᱟᱠᱚ ᱛᱟᱦᱮᱸ ᱥᱟᱱᱟᱭᱮᱫ ᱞᱤᱧ ᱛᱟᱦᱮᱱᱮ᱾ ᱦᱳᱭ, ᱟᱨ ᱟᱭᱳ ᱦᱚᱸ ᱞᱟᱹᱭᱮᱫ ᱛᱟᱦᱮᱱᱟ ᱡᱮ ᱛᱟᱦᱮᱸ ᱞᱟᱹᱜᱤᱫ, ᱛᱟᱛᱮ ᱤᱧ ᱟᱹᱰᱤ ᱪᱚᱨᱚᱠ ᱚᱸᱰᱮ ᱯᱟᱲᱦᱟᱣ ᱠᱚ ᱢᱮᱱᱟᱜᱼᱟ ᱱᱟ, ᱦᱳᱭ, ᱦᱳᱭ᱾ ᱠᱚ ᱢᱮᱱᱟᱜᱼᱟ᱾ ᱛᱚ ᱫᱤᱫᱤ ᱛᱟᱠᱚ ᱫᱚ ᱞᱟᱹᱭᱮᱫ ᱛᱟᱦᱮᱱᱟ ᱠᱚ ᱛᱟᱦᱮᱸ ᱞᱟᱹᱜᱤᱫ, ᱢᱮᱱᱠᱷᱟᱱ ᱜᱟᱯᱟ ᱪᱷᱩᱴᱤ ᱵᱟᱭ ᱦᱟᱛᱟᱣ ᱠᱟᱫᱟ᱾ ᱢᱤᱫ ᱫᱤᱱ ᱞᱟᱹᱜᱤᱫ ᱪᱷᱩᱴᱤ ᱦᱟᱛᱟᱣ ᱠᱟᱫᱟ᱾ ᱚᱱᱟ ᱠᱷᱟᱹᱛᱤᱨ ᱛᱮ ᱤᱧ ᱵᱟᱝ ᱪᱟᱞᱟᱜ ᱥᱟᱱᱟᱧ ᱜᱮᱭᱟ, ᱱᱚᱝᱠᱟ ᱢᱤᱫ ᱫᱤᱱ ᱪᱟᱞᱟᱜ ᱢᱮ ᱟᱨ ᱦᱤᱡᱩᱜ ᱢᱮ, ᱪᱟᱞᱟᱣ ᱞᱮᱠᱷᱟᱱ ᱵᱟᱝ ᱦᱮᱡ ᱥᱟᱱᱟ ᱜᱮᱭᱟ᱾ ᱛᱚ ᱴᱷᱤᱠ ᱜᱮᱭᱟ, ᱪᱚᱞᱚ, ᱱᱤᱛᱚᱜ ᱟᱫᱷᱟ ᱦᱚᱨ ᱨᱮ ᱢᱮᱱᱟᱜ ᱞᱮᱭᱟ ᱱᱟᱦᱟᱜ, ᱮᱠᱵᱟᱨᱮ ᱨᱩᱢ ᱛᱮ ᱥᱮᱴᱮᱨ ᱠᱟᱛᱮ ᱛᱟᱨᱯᱚᱨᱮ ᱨᱚᱯᱚᱲ ᱠᱟᱱᱟᱞᱮ ᱱᱟᱦᱟᱜ᱾ ᱟᱨ ᱛᱮᱦᱮᱧ ᱫᱚ ᱪᱚᱸᱫᱟ ᱯᱷᱚᱸᱫᱟ ᱵᱟᱹᱞᱤᱧ ᱠᱚᱨᱟᱣ ᱟᱠᱟᱫ ᱞᱤᱧ᱾ ᱩᱱᱤ ᱦᱚᱸ ᱞᱟᱹᱭ ᱠᱮᱜᱼᱟ ᱠᱟᱹᱴᱤᱡ ᱪᱩᱞᱩᱝ ᱵᱮᱥ ᱵᱟᱝ ᱵᱩᱡᱷᱟᱹᱣ ᱤᱧ, ᱞᱟᱸᱜᱟ ᱞᱟᱸᱜᱟ, ᱟᱨ ᱤᱧ ᱦᱚᱸ ᱵᱟᱰᱟᱭ ᱜᱤᱧ ᱥᱮᱛᱟᱜ ᱯᱟᱭᱟᱨ ᱠᱷᱚᱱ ᱜᱮ ᱵᱮᱨᱮᱫ ᱟᱠᱟᱱᱟᱞᱤᱧ, ᱚᱰᱚᱠ ᱟᱠᱟᱱᱟᱞᱤᱧ᱾ ᱟᱨ ᱟᱹᱰᱤ ᱫᱤᱱ ᱯᱚᱨᱮ ᱞᱚᱝ ᱡᱟᱨᱱᱤ ᱠᱚᱨᱟᱣ ᱞᱮᱠᱷᱟᱱ ᱡᱟᱦᱟᱸ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱠᱷᱟᱹᱡᱟᱹᱲᱤ ᱥᱟᱶᱛᱮ ᱩᱛᱩ, ᱥᱤᱸᱜᱲᱟ ᱟᱨ ᱥᱟᱶᱛᱮ ᱱᱚᱣᱟ ᱫᱚ ᱰᱟᱞᱤ ᱵᱚᱨᱟ, ᱚᱱᱟ ᱠᱚᱜᱮ ᱟᱹᱜᱩ ᱟᱠᱟᱫ ᱞᱤᱧ᱾ ᱛᱮᱦᱮᱧ ᱫᱚ ᱯᱩᱨᱟᱹ ᱦᱮᱞᱫᱤ ᱦᱮᱞᱫᱤ ᱱᱚᱣᱟ ᱜᱮ ᱛᱟᱹᱞᱤᱧᱟ᱾ ᱱᱚᱣᱟ ᱦᱮᱞᱫᱤ? ᱱᱚᱣᱟ ᱫᱚ ᱚᱠᱟ ᱮᱝᱜᱮᱞ ᱠᱷᱚᱱ ᱦᱮᱞᱫᱤ? ᱵᱩᱡᱷᱟᱹᱣ ᱠᱚ᱾ ᱟᱨ ᱵᱤᱴᱤ ᱦᱚᱸ ᱧᱮᱞ ᱛᱟᱵᱚᱱ ᱯᱮ, ᱦᱳᱭ, ᱪᱷᱩᱴᱟᱹᱣ ᱠᱟᱱᱟᱭ᱾ ᱪᱷᱩᱴᱟᱹᱣ ᱠᱟᱱᱟᱭ᱾ ᱡᱚᱢ ᱞᱟᱹᱜᱤᱫ᱾ ᱛᱚ ᱦᱳᱭ, ᱢᱤᱫᱴᱤᱡ ᱦᱩᱰᱤᱧ ᱥᱟ ᱵᱞᱚᱜ ᱛᱟᱦᱮᱸ ᱞᱮᱱᱟ, ᱟᱨ ᱥᱯᱮᱥᱟᱞ ᱵᱞᱚᱜ, ᱟᱹᱞᱤᱧ ᱦᱤᱥᱟᱹᱵ ᱛᱮ ᱥᱯᱮᱥᱟᱞ ᱵᱞᱚᱜ᱾ ᱛᱟᱯᱟᱭ ᱨᱮ ᱵᱷᱟᱹᱵᱤ ᱠᱟᱜᱼᱟ ᱞᱤᱧ, ᱵᱟᱨ ᱦᱚᱲ ᱜᱮ ᱨᱟᱹᱡᱤ ᱮᱱᱟᱞᱤᱧ ᱡᱮ ᱦᱳᱭ ᱪᱚᱞᱚ ᱱᱚᱣᱟ ᱟᱹᱰᱤ ᱪᱚᱨᱚᱠ ᱠᱚᱜᱼᱟ᱾ ᱟᱨ ᱫᱟᱫᱟ ᱛᱟᱹᱠᱤᱱ ᱴᱷᱮᱱ ᱦᱚᱸ ᱪᱟᱞᱟᱣ ᱮᱱᱟᱞᱤᱧ, ᱨᱟᱹᱥᱠᱟᱹ ᱵᱩᱡᱷᱟᱹᱣ ᱠᱮᱜᱼᱟ ᱞᱤᱧ, ᱩᱱᱠᱤᱱ ᱦᱚᱸ ᱨᱟᱹᱥᱠᱟᱹᱭᱮᱱᱟ ᱠᱤᱱ, ᱟᱨᱮ ᱵᱟᱯ ᱨᱮ ᱥᱟᱹᱨᱤ ᱫᱚ᱾ ᱟᱨ ᱵᱟᱵᱟ ᱛᱟᱹᱠᱤᱱ ᱴᱷᱮᱱ ᱦᱚᱸ ᱪᱟᱞᱟᱣ ᱮᱱᱟᱞᱤᱧ, ᱡᱷᱚᱛᱚ ᱯᱩᱨᱟᱹ ᱡᱷᱚᱛᱚ ᱦᱚᱲ ᱥᱟᱞᱟᱜ, ᱠᱷᱟᱹᱞᱤ ᱢᱟᱹᱱᱤ ᱥᱟᱞᱟᱜ ᱵᱟᱝ, ᱢᱟᱱᱮ ᱢᱤᱫᱴᱤᱡ ᱡᱷᱤᱭᱟᱨᱤ ᱥᱟᱞᱟᱜ ᱵᱟᱝ ᱫᱮᱠᱷᱟ ᱦᱩᱭ ᱞᱮᱱᱟ, ᱴᱟᱭᱤᱢ ᱵᱟᱝ ᱧᱟᱢ ᱞᱮᱜᱼᱟ ᱞᱤᱧ, ᱵᱟᱠᱷᱟᱱ ᱩᱱᱤ ᱥᱟᱞᱟᱜ ᱦᱚᱸ ᱫᱮᱠᱷᱟ ᱯᱞᱟᱱᱤᱝ ᱛᱟᱦᱮᱸ ᱞᱮᱱᱟ᱾ ᱛᱚ ᱴᱷᱤᱠ ᱜᱮᱭᱟ, ᱩᱱᱤ ᱥᱟᱞᱟᱜ ᱫᱚ ᱟᱨ ᱢᱤᱫ ᱫᱤᱱ ᱛᱮ ᱪᱟᱞᱟᱣ ᱠᱟᱛᱮ ᱩᱱᱤ ᱫᱮᱠᱷᱟ ᱟᱹᱜᱩᱭᱟᱞᱤᱧ, ᱩᱱᱤ ᱡᱚᱢ ᱦᱚᱪᱚᱭᱟᱞᱤᱧ, ᱵᱟᱥ ᱩᱱᱤ ᱦᱚᱸ ᱨᱟᱹᱥᱠᱟᱹ, ᱟᱹᱞᱤᱧ ᱦᱚᱸ ᱨᱟᱹᱥᱠᱟᱹ᱾ ᱛᱚ ᱫᱮᱠᱷᱟ ᱵᱚᱱ ᱱᱟ ᱱᱮᱠᱥᱴ ᱵᱷᱤᱰᱤᱭᱳ ᱨᱮ᱾ ᱟᱥᱟᱭᱤᱧ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱤᱴᱤ ᱪᱷᱩᱴᱟᱹᱣ ᱮᱱᱟ ᱡᱚᱢ ᱞᱟᱹᱜᱤᱫ, ᱩᱱᱤ ᱫᱚ ᱵᱟᱭ ᱨᱚᱲᱮᱜᱼᱟ, ᱤᱧ ᱦᱚᱸ ᱡᱚᱢ ᱞᱟᱹᱜᱤᱫ, ᱤᱧ ᱦᱚᱸ ᱨᱮᱸᱜᱮᱡ ᱟᱠᱟᱫᱤᱧᱟ, ᱵᱟᱠᱷᱟᱱ ᱡᱚᱢ ᱪᱟᱵᱟᱭ ᱛᱤᱧᱟ ᱱᱟᱜ᱾ ᱛᱚ ᱵᱟᱭ ᱵᱟᱭ, ᱴᱟᱴᱟ, ᱥᱟᱹᱜᱩᱱ ᱧᱤᱫᱟᱹ, ᱢᱟᱢᱟ ᱵᱟᱭ ᱵᱟᱭ᱾ ᱵᱟᱭ ᱵᱟᱭ᱾